ᱦᱟᱭ ᱜᱟᱛᱮ ᱠᱚ, ᱱᱚᱜᱼᱚᱭ ᱤᱧᱟᱹᱜ ᱜᱟᱸᱰᱚ, ᱟᱯᱮ ᱠᱚ ᱞᱟᱹᱜᱤᱫ ᱤᱧ ᱥᱚᱡᱽ ᱥᱟᱯᱲᱟᱣᱮᱫᱼᱟ᱾ ᱱᱚᱜᱼᱚ ᱱᱟ ᱜᱟᱸᱰᱚ ᱪᱮᱛᱟᱱ ᱨᱮ ᱫᱩᱲᱩᱵ ᱠᱟᱛᱮ ᱵᱟᱨ ᱯᱚᱫ ᱡᱟᱦᱟᱱᱟᱜ ᱜᱮ ᱵᱚᱱ ᱨᱚᱯᱚᱲᱟ, ᱦᱳᱭ ᱪᱮ? ᱦᱮᱸ, ᱱᱤᱛᱚᱜ ᱫᱚᱧ ᱫᱩᱲᱩᱵ ᱮᱱ ᱛᱟᱵᱚᱱᱟ᱾ ᱮ ᱵᱟᱭᱥᱚ, ᱱᱚᱣᱟ ᱜᱟᱸᱰᱚ ᱫᱚ ᱟᱹᱰᱤ ᱪᱚᱨᱚᱠ ᱫᱚ, ᱰᱷᱤᱞᱣᱟᱹᱝ ᱞᱮᱠᱟ ᱵᱩᱡᱷᱟᱹᱜ ᱠᱟᱱᱟ᱾ ᱱᱚᱜᱼᱚᱭ ᱪᱮᱫ ᱤᱧ ᱞᱟᱹᱭᱟ, ᱛᱮᱦᱮᱧ ᱟᱹᱰᱤ ᱢᱚᱡᱽ ᱤᱧ ᱫᱩᱲᱩᱵ ᱮᱱᱟ᱾ ᱯᱷᱤᱞᱴᱟᱨ ᱯᱤᱠᱪᱟᱨ ᱧᱮᱞᱛᱮ ᱟᱞᱚᱢ ᱞᱚᱵᱷᱟᱜ ᱠᱚᱲᱟ, ᱢᱮᱠᱚᱯ ᱛᱮᱜᱮ ᱪᱚᱧ ᱦᱩᱭ ᱟᱠᱟᱱ ᱡᱚᱲᱟ᱾ ᱚᱠᱚᱭ ᱵᱟᱰᱟᱭᱟᱭ ᱟᱢ ᱟᱭᱳ ᱠᱷᱚᱱ ᱦᱚᱸᱪᱚᱧ ᱵᱩᱰᱷᱤ ᱜᱮ, ᱤᱧ ᱫᱚ ᱢᱟᱥᱮ ᱞᱟᱡᱟᱣ ᱯᱟᱲᱟ᱾ ᱦᱮᱸ ᱜᱟᱛᱮ ᱠᱚ, ᱥᱟᱱᱟᱢ ᱠᱚᱜᱮ ᱡᱚᱦᱟᱨ᱾ ᱟᱨ ᱪᱮᱱᱮᱞ ᱛᱤᱧ ᱥᱟᱹᱜᱩᱱ ᱫᱟᱨᱟᱢ ᱯᱮᱭᱟ᱾ ᱤᱧᱟᱹᱜ ᱟᱸᱥ ᱱᱟᱯᱟᱭ ᱨᱮᱜᱮ ᱢᱮᱱᱟᱜ ᱟᱠᱟᱫ ᱯᱮᱭᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱟᱠᱟᱫ ᱞᱮᱭᱟ᱾ ᱟᱨ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱠᱟᱞᱩᱯᱩᱨᱥᱟ ᱨᱮᱱᱟᱜ ᱪᱷᱚᱠᱚ ᱠᱟᱱ ᱛᱟᱞᱮᱭᱟ᱾ ᱟᱨ ᱱᱚᱰᱮ ᱫᱚ ᱯᱮᱥᱟ ᱫᱷᱤᱨᱤ ᱠᱟᱱ ᱛᱟᱞᱮᱭᱟ᱾ ᱱᱚᱣᱟ ᱫᱚ ᱥᱛᱷᱟᱯᱤᱛᱚ ᱠᱟᱱᱟ 18/7/2018 ᱨᱮ᱾ ᱟᱨ ᱱᱚᱜᱼᱚ ᱱᱚᱛᱮ ᱫᱚ ᱛᱟᱞᱮ ᱟᱞᱮ ᱠᱟᱫᱚ ᱯᱚᱨᱥᱟ ᱱᱟᱦᱟᱜ᱾ ᱟᱨ ᱧᱮᱞᱚᱜ ᱠᱟᱱᱟ ᱱᱚᱜᱼᱚᱭ ᱱᱤᱡ, ᱱᱚᱣᱟ ᱫᱚ ᱯᱨᱟᱛᱷᱚᱢᱤᱠ ᱵᱤᱫᱽᱫᱟᱞᱚᱭ ᱠᱟᱱᱟ ᱟᱨ ᱚᱝᱜᱚᱱᱵᱟᱲᱤ ᱦᱚᱸ ᱱᱚᱰᱮ ᱜᱮ ᱢᱮᱱᱟᱜᱼᱟ ᱱᱤᱡ᱾ ᱟᱨ ᱦᱟᱱᱮ ᱦᱟᱱᱟ ᱫᱚ ᱮᱱᱮᱢ ᱥᱮᱱᱴᱟᱨ ᱛᱟᱞᱮ᱾ ᱟᱨ ᱱᱚᱛᱮ ᱫᱚ ᱴᱤᱠᱨᱟᱹ ᱥᱮ ᱱᱚᱣᱟ ᱦᱚᱨ ᱫᱚ ᱴᱤᱠᱨᱟᱹ ᱨᱮ ᱚᱰᱚᱠ ᱟᱠᱟᱱᱟ᱾ ᱟᱨ ᱱᱟᱛᱮ ᱫᱚ ᱱᱟᱦᱟᱜ ᱰᱷᱤᱯᱟᱹᱥᱟᱹᱭ ᱛᱟᱞᱮ᱾ ᱵᱟᱵᱟ ᱛᱟᱹᱠᱤᱱᱤᱧ ᱞᱟᱹᱭ ᱦᱚᱴᱚ ᱠᱟᱜ ᱠᱤᱱᱟ, ᱤᱧ ᱫᱚ ᱚᱱᱛᱮ ᱵᱷᱤᱰᱤᱭᱳ ᱵᱮᱱᱟᱣ ᱤᱧ ᱪᱟᱞᱟᱜ ᱠᱟᱱᱟ ᱠᱟᱛᱷᱟᱱ, ᱟᱫᱚ ᱩᱱᱠᱤᱱ ᱫᱚ ᱦᱟᱹᱠᱩ ᱠᱤᱱ ᱜᱚᱡᱮᱫ ᱠᱚᱣᱟ᱾ ᱛᱮᱦᱮᱧ ᱫᱚ ᱦᱟᱹᱠᱩ ᱠᱚ ᱡᱚᱢ ᱠᱚᱣᱟ, ᱛᱮᱦᱮᱧ ᱫᱚ ᱡᱤᱞ᱾ ᱦᱮᱸ, ᱦᱟᱹᱠᱩ ᱦᱚᱸ ᱜᱟᱱᱚᱜ ᱜᱮᱫᱚ᱾ ᱛᱮᱦᱮᱧ ᱫᱚ ᱵᱚᱲᱚ ᱫᱤᱱ ᱫᱚ ᱟᱯᱮ ᱫᱚ ᱪᱮᱫ ᱱᱟᱦᱟᱜ ᱯᱮ ᱩᱛᱩᱭᱟ ᱟᱫᱚ? ᱞᱟᱡ ᱠᱟᱴᱟ᱾ ᱵᱚᱲᱚ ᱫᱤᱱ ᱞᱮᱠᱟᱱ ᱫᱤᱱ ᱨᱮ ᱞᱟᱡ ᱠᱟᱴᱟ? ᱡᱤᱞ ᱵᱟᱝ ᱟᱹᱜᱩ ᱟᱛᱮ? ᱡᱤᱞ ᱫᱚ ᱵᱟᱝᱟ, ᱞᱟᱡ ᱠᱟᱴᱟ ᱜᱮ᱾ ᱚ, ᱱᱚᱜᱼᱚ ᱱᱚᱝᱠᱟ ᱠᱟᱛᱮ ᱱᱚᱜᱼᱚᱭ ᱫᱚ ᱵᱮᱥ ᱜᱮ ᱧᱮᱞᱚᱜ ᱠᱟᱱᱟ᱾ ᱯᱚᱛᱚᱵ ᱧᱩᱛᱩᱢ ᱦᱩᱭᱩᱜ ᱠᱟᱱᱟ ᱜᱚᱨᱚᱡᱽ ᱢᱮᱱᱟᱜ ᱨᱮᱦᱚᱸ ᱫᱩᱞᱟᱹᱲ ᱚᱦᱚᱧ ᱟᱯᱱᱟᱨ ᱠᱮᱢᱟ᱾ ᱮ ᱵᱟᱭᱥᱚ, ᱟᱠᱚᱞᱟᱝ ᱫᱮᱠᱷᱟᱣ ᱧᱚᱜ ᱟᱠᱚᱣᱟ ᱥᱮ ᱪᱮᱫ ᱞᱮᱠᱟ? ᱦᱟᱯᱮ, ᱦᱟᱯᱮ, ᱫᱮᱠᱷᱟᱣ ᱧᱚᱜ ᱟᱠᱚᱣᱟᱞᱟᱝ᱾ ᱱᱚᱝᱠᱟ ᱠᱟᱛᱮᱧ ᱫᱮᱠᱷᱟᱣ ᱧᱚᱜ ᱟᱠᱚᱣᱟ᱾ ᱵᱚᱭᱦᱟ ᱠᱚ, ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱤᱡ ᱱᱚᱣᱟ ᱫᱚ ᱞᱟᱹᱜᱤᱫ ᱠᱚ ᱥᱮ, ᱚᱱᱟ ᱠᱷᱟᱹᱛᱤᱨ ᱯᱳᱥᱴᱟᱨ ᱠᱚ ᱢᱟᱨᱟᱣ ᱟᱠᱟᱫ᱾ ᱟᱨ ᱱᱚᱜᱼᱚᱭ ᱱᱤᱡ ᱯᱚᱛᱚᱵ ᱧᱩᱛᱩᱢ ᱫᱚ ᱦᱩᱭᱩᱜ ᱠᱟᱱᱟ ᱜᱚᱨᱚᱡᱽ ᱢᱮᱱᱟᱜ ᱨᱮᱦᱚᱸ ᱫᱩᱞᱟᱹᱲ ᱚᱦᱚᱧ ᱟᱯᱱᱟᱨ ᱠᱮᱢᱟ᱾ ᱟᱨ ᱴᱷᱟᱶ ᱫᱚ ᱦᱩᱭᱩᱜ ᱠᱟᱱᱟ ᱵᱚᱰᱚ ᱠᱩᱭᱢᱤ, ᱥᱤᱧ ᱵᱮᱲᱟ ᱰᱷᱟᱵᱩᱞ ᱛᱟᱢᱥᱟ, ᱧᱤᱫᱟᱹ ᱫᱚ ᱱᱟᱦᱟᱜ ᱡᱟᱛᱨᱟ᱾ ᱟᱨ ᱛᱟᱹᱨᱤᱠᱷ ᱫᱚ ᱦᱩᱭᱩᱜ ᱠᱟᱱᱟ 31/1/2023, ᱢᱚᱝᱜᱚᱞᱵᱟᱨ ᱦᱤᱞᱳᱜ᱾ ᱟᱨ ᱪᱤᱞᱤ ᱤᱭᱟᱹ ᱠᱟᱱᱟᱭ ᱱᱩᱭ ᱫᱚ? ᱥᱳᱱᱟᱢᱩᱱᱤ ᱚᱯᱮᱨᱟ ᱱᱟᱦᱟᱜ ᱮ ᱟᱹᱜᱩᱭᱮᱫᱼᱟ ᱡᱟᱛᱨᱟ᱾ ᱯᱚᱱᱰᱥ ᱯᱟᱣᱰᱟᱨ ᱚᱴᱟᱝ ᱮᱱᱟ, ᱯᱚᱱᱰᱥ᱾ ᱯᱩᱨᱟᱹ ᱟᱝᱠᱚᱨᱤᱝ ᱮᱫᱼᱟ ᱞᱟᱝ ᱢᱟᱱᱮ ᱟᱹᱰᱤ ᱡᱷᱟᱠᱟᱥ᱾ ᱛᱟᱲᱟᱢ ᱟᱠᱟᱫ ᱞᱤᱧ, ᱱᱤᱛᱚᱜ ᱫᱚ ᱟᱞᱮ ᱠᱟᱫᱚ ᱯᱚᱲᱥᱟ ᱟᱹᱛᱩ ᱞᱤᱧ ᱥᱮᱱᱚᱜ ᱠᱟᱱᱟ, ᱟᱞᱮ ᱟᱹᱛᱩ᱾ ᱱᱚᱜᱼᱚᱭ ᱛᱟᱞᱮ ᱵᱚᱭᱦᱟ ᱟᱞᱮ ᱠᱟᱫᱚ ᱯᱚᱲᱥᱟ ᱥᱠᱩᱞ, ᱚᱝᱜᱚᱱᱵᱟᱲᱤ ᱠᱚ ᱢᱮᱱᱟᱜ ᱟᱹᱱᱤᱡ ᱟᱨ ᱯᱨᱟᱛᱷᱚᱢᱤᱠ ᱵᱤᱫᱽᱫᱟᱞᱚᱭ ᱠᱚ ᱢᱮᱱᱟᱜ ᱟᱹᱱᱤᱡ᱾ ᱵᱮᱥ ᱪᱚᱨᱚᱠ ᱫᱚ ᱵᱟᱹᱧ ᱫᱮᱠᱷᱟᱣ ᱟᱠᱚ ᱠᱟᱱᱟ ᱵᱟ, ᱤᱧ ᱦᱚᱸ ᱪᱮᱫ ᱞᱮᱠᱟ ᱪᱚᱧ ᱫᱮᱠᱷᱟᱣ ᱟᱠᱚ, ᱠᱷᱟᱹᱸᱰᱤᱭᱟᱹ ᱠᱷᱟᱹᱸᱰᱤᱭᱟᱹᱧ ᱫᱮᱠᱷᱟᱣ ᱟᱠᱚ ᱠᱟᱱ᱾ ᱢᱟ ᱞᱟᱴᱟ ᱟᱠᱟᱱᱟ, ᱱᱤᱛᱚᱜ ᱫᱚ ᱵᱚᱱᱫ ᱟᱠᱟᱱ ᱫᱚ ᱱᱚᱣᱟ ᱫᱚ᱾ ᱟᱨ ᱦᱟᱱᱮ ᱦᱟᱱᱟ ᱫᱚ ᱮᱱᱮᱢ ᱥᱮᱱᱴᱟᱨ᱾ ᱤᱧ ᱫᱚ ᱱᱟᱦᱟᱜ ᱤᱧ ᱫᱚᱱ ᱤᱫᱤᱭᱟ᱾ ᱫᱮᱞᱟ ᱵᱚᱱ ᱜᱟᱛᱮ, ᱫᱮᱞᱟ ᱟᱞᱮ ᱟᱹᱛᱩ ᱛᱮ᱾ ᱟᱞᱮ ᱟᱹᱛᱩ ᱯᱮ ᱮᱱᱴᱨᱤ ᱠᱷᱟᱱ ᱦᱤᱡᱩᱜ ᱯᱮ ᱫᱮᱞᱟ ᱤᱧ ᱥᱟᱶᱛᱮ᱾ ᱪᱮᱫ ᱞᱮᱠᱟ ᱵᱚᱱ ᱛᱟᱲᱟᱢ ᱠᱮᱜᱼᱟ? ᱟᱢᱜᱤᱧ ᱠᱚᱭᱚᱜ ᱟᱠᱟᱫ ᱢᱮᱭᱟ᱾ ᱠᱟᱹᱴᱤ, ᱩᱱᱟᱹᱜ ᱩᱱᱟᱹᱜ ᱤᱧ ᱠᱟᱹᱴᱤᱭᱟ᱾ ᱚᱱᱠᱟᱱᱟᱜ ᱠᱚᱫᱚ ᱵᱟᱝᱟ᱾ ᱤᱧ ᱜᱮᱢ ᱠᱩᱫᱟᱹᱣ ᱠᱟᱹᱫᱤᱧᱟ᱾ ᱦᱳᱭ᱾ ᱤᱧᱟᱹᱜ ᱰᱟᱴᱟ ᱜᱮ ᱛᱤᱧ ᱧᱮᱞᱚᱜ ᱠᱟᱱᱟ, ᱨᱟᱹᱥᱩᱱ ᱞᱮᱠᱟᱱ ᱰᱟᱴᱟ ᱛᱤᱧ ᱤᱧᱟᱹᱜ ᱫᱚ᱾ ᱦᱟᱹᱛᱤ ᱞᱮᱠᱟᱱ᱾ ᱚᱠᱟ ᱥᱮᱱ ᱠᱷᱚᱡᱟᱜ ᱟᱫᱚ ᱞᱟᱝ ᱦᱤᱡᱩᱜ ᱠᱟᱱᱟ? ᱱᱚᱛᱮ ᱠᱷᱚᱱ᱾ ᱦᱮᱸ? ᱱᱚᱛᱮ ᱠᱷᱚᱱ᱾ ᱚᱱᱛᱮ ᱠᱷᱚᱡᱟᱜ? ᱦᱳᱭ, ᱦᱳᱭ᱾ ᱚ, ᱚᱱᱟ ᱦᱟᱹᱛᱤ ᱜᱟᱹᱰᱤ ᱥᱮᱱ ᱠᱷᱚᱡᱟᱜ ᱯᱟᱞᱮᱱ? ᱦᱳᱭ, ᱦᱳᱭ᱾ ᱟᱨ ᱨᱩᱸᱰᱟᱹ ᱠᱚᱫᱚ ᱛᱤᱱᱟᱹᱜ ᱮᱢ ᱥᱟᱵ ᱠᱮᱫ ᱠᱚᱣᱟ? ᱨᱩᱸᱰᱟᱹ ᱠᱚᱫᱚ ᱵᱟᱹᱧ ᱥᱟᱵ ᱞᱮᱫ ᱠᱚᱣᱟ᱾ ᱯᱩᱪᱩᱡ? ᱦᱮᱸ? ᱯᱩᱪᱩᱡ ᱠᱮᱫ ᱠᱚᱣᱟᱢ? ᱯᱩᱪᱩᱡ᱾ ᱚ ᱦᱚᱸ, ᱢᱤᱫᱴᱟᱝ ᱜᱟᱱ ᱦᱩᱱᱟᱹᱝ ᱮᱢ ᱥᱟᱵ ᱟᱞᱟᱝᱟ ᱥᱮ?